ᱡᱚᱦᱟᱨ ᱜᱮ᱾ ᱦᱳᱭ, ᱤᱧ ᱫᱚ ᱥᱩᱱᱫᱚᱨ ᱢᱳᱦᱚᱱ ᱦᱮᱢᱵᱨᱚᱢ, ᱟᱥᱮᱠᱟ ᱳᱰᱤᱥᱟ, ᱨᱟᱭᱨᱚᱝᱯᱩᱨ᱾ ᱟᱫᱚ ᱱᱚᱜᱼᱚᱭ ᱛᱮᱦᱮᱧ ᱟᱥᱮᱠᱟ ᱨᱮ ᱱᱚᱜᱼᱚᱭ ᱱᱤᱛᱚᱜ ᱜᱮ ᱜᱟᱯᱟᱞᱢᱟᱨᱟᱣ ᱛᱟᱦᱮᱸ ᱠᱟᱱᱟ ᱳᱰᱤᱥᱟ ᱯᱚᱱᱚᱛ ᱨᱤᱱ ᱡᱟᱦᱟᱸ ᱛᱤᱱᱟᱹᱜ ᱜᱮ ᱵᱨᱟᱧᱪ ᱟᱥᱮᱠᱟ ᱢᱮᱱᱟᱜ, ᱢᱮᱱᱢᱮ ᱵᱤᱳ ᱟᱥᱮᱠᱟ ᱢᱮᱱᱟᱜ, ᱪᱟᱸᱜᱟ ᱥᱮᱢᱞᱮᱫ ᱢᱮᱱᱟᱜ, ᱥᱟᱶᱛᱮ ᱯᱟᱨᱜᱟᱱᱟ ᱠᱚ ᱟᱨ ᱛᱤᱱᱟᱹᱜ ᱜᱟᱱ ᱢᱟᱪᱮᱫ ᱠᱚ ᱢᱩᱫᱽᱨᱮ ᱥᱟᱱᱟᱢ ᱠᱚ ᱟᱱᱛᱮ ᱜᱟᱯᱟᱞᱢᱟᱨᱟᱣ ᱛᱟᱦᱮᱸ ᱠᱟᱱᱟ ᱢᱤᱫ ᱥᱟᱶᱛᱟ ᱪᱮᱛᱟᱱ ᱛᱮᱭᱟᱜ ᱠᱟᱛᱷᱟ, ᱵᱷᱟᱸᱰᱟᱱ ᱥᱟᱛᱟᱢ ᱤᱫᱤ ᱠᱟᱛᱮ᱾ ᱵᱷᱟᱸᱰᱟᱱ ᱨᱮᱫᱚ ᱚᱠᱟ ᱞᱮᱠᱟ ᱱᱮᱢᱟᱪᱟᱨ ᱛᱟᱵᱚᱱ, ᱛᱤᱱᱟᱹᱜ ᱜᱟᱱ ᱵᱚᱱ ᱦᱤᱲᱤᱧᱮᱜᱼᱟ ᱯᱟᱪᱷᱮ, ᱛᱤᱱᱟᱹᱜ ᱜᱟᱱ ᱵᱚᱱ ᱡᱩᱴᱤᱡᱮᱜᱼᱟ ᱯᱟᱪᱷᱮ, ᱪᱮ ᱯᱟᱪᱷᱮ ᱚᱱᱠᱟ ᱢᱤᱢᱤᱫᱴᱟᱝ ᱨᱟᱡᱽᱱᱮᱛᱟ ᱞᱮᱠᱟᱱ ᱠᱚ ᱡᱟᱦᱟᱸ ᱠᱚ ᱚᱰᱚᱠᱚᱜ ᱠᱟᱱ ᱫᱚ, ᱱᱤᱡᱮᱨᱟᱜ ᱥᱟᱶᱛᱟ ᱵᱟᱯᱚᱛᱤ ᱥᱚᱢᱯᱚᱛᱤ ᱞᱮᱠᱟ ᱵᱷᱟᱹᱵᱤ ᱠᱟᱛᱮ ᱡᱮ ᱟᱹᱨᱩᱭᱟᱠᱚ, ᱯᱷᱮᱨᱟᱣᱟᱠᱚ, ᱮᱢᱟᱱᱟᱠᱚ, ᱚᱱᱮ ᱚᱱᱠᱟ ᱡᱟᱦᱟᱸ ᱠᱚ ᱦᱤᱡᱩᱜ ᱠᱟᱱ ᱫᱚ, ᱯᱟᱪᱷᱮ ᱚᱱᱮ ᱚᱱᱠᱟᱱ ᱠᱚ ᱥᱟᱶᱛᱟ ᱵᱷᱩᱛ ᱠᱚᱣᱟᱜ ᱠᱟᱛᱷᱟ ᱛᱮ ᱪᱟᱞᱟᱣ ᱠᱟᱛᱮ ᱛᱤᱱᱟᱹᱜ ᱜᱟᱱ ᱢᱟᱹᱡᱷᱤ ᱠᱚ ᱵᱟᱠᱷᱟᱱ ᱯᱟᱨᱜᱟᱱᱟ ᱠᱚᱠᱚ ᱵᱷᱮᱣᱱᱟᱜ ᱠᱟᱱᱟ ᱪᱮ, ᱚᱱᱟ ᱠᱚ ᱤᱫᱤ ᱠᱟᱛᱮ ᱜᱟᱞᱚᱪ ᱜᱚᱴᱟ ᱛᱟᱦᱮᱸ ᱠᱟᱱᱟ᱾ ᱵᱷᱟᱸᱰᱟᱱ ᱨᱮᱱᱟᱝ ᱱᱮᱢ ᱱᱮᱢᱟᱪᱟᱨ, ᱛᱤᱱᱟᱹᱜ ᱫᱤᱱ ᱵᱚᱱ ᱵᱷᱟᱸᱰᱟᱱᱚᱜᱼᱟ, ᱪᱮᱫ ᱞᱮᱠᱟ ᱵᱚᱱ ᱵᱷᱟᱸᱰᱟᱱᱚᱜᱼᱟ, ᱟᱨ ᱚᱱᱟ ᱨᱮᱱᱟᱝ ᱥᱤᱥᱴᱮᱢ ᱛᱮᱫ ᱪᱮᱫ, ᱰᱤᱴᱮᱞᱥ ᱛᱮᱫ ᱪᱮᱫ, ᱚᱠᱟ ᱥᱮᱫ ᱫᱚ ᱚᱠᱟ ᱞᱮᱠᱟ, ᱥᱟᱹᱨᱤᱭᱟᱜ ᱫᱚ ᱪᱮᱫ ᱠᱟᱱᱟ, ᱚᱠᱟ ᱠᱷᱟᱱ ᱱᱟᱯᱟᱭᱚᱜᱼᱟ, ᱱᱚᱣᱟ ᱤᱫᱤ ᱠᱟᱛᱮ ᱜᱟᱯᱟᱞᱢᱟᱨᱟᱣ ᱛᱮᱦᱮᱧ ᱢᱩᱬᱩᱫ ᱟᱹᱢᱟᱹᱞᱤ ᱟᱥᱮᱠᱟ ᱨᱮ ᱛᱟᱦᱮᱸ ᱠᱟᱱᱟ᱾ ᱟᱫᱚ ᱵᱟᱹᱲᱛᱤ ᱠᱟᱛᱮ ᱧᱮᱞᱚᱜᱚᱜ ᱠᱟᱱᱟ, ᱦᱩᱸᱥᱤᱭᱟᱹᱨ ᱛᱟᱦᱮᱱ ᱞᱟᱹᱜᱤᱫ ᱫᱤᱥᱚᱢ ᱦᱚᱲ ᱠᱚ ᱱᱚᱣᱟ ᱟᱸᱫᱮ ᱠᱚ ᱮᱢᱮᱱᱟ ᱠᱤ ᱱᱚᱣᱟ ᱡᱟᱦᱟᱸ ᱧᱮᱞᱚᱜ ᱠᱟᱱᱟ ᱵᱟᱹᱲᱛᱤ ᱠᱟᱛᱮ ᱡᱮ ᱚᱱᱮ ᱠᱟᱹᱦᱱᱤ ᱨᱮᱠᱚ ᱢᱮᱱ ᱞᱮᱠᱟ, ᱢᱤᱫ ᱞᱤᱞ ᱛᱩᱭᱩ ᱵᱩᱨᱩ ᱨᱮ ᱪᱟᱞᱟᱣ ᱠᱟᱛᱮ ᱞᱤᱞ ᱮᱱ ᱠᱷᱟᱱ ᱵᱟᱝ ᱠᱚ ᱴᱷᱤᱠᱟᱹᱭᱮ ᱠᱟᱱᱟ᱾ ᱛᱟᱭᱚᱢ ᱫᱚᱠᱚ ᱢᱮᱛᱟᱭ ᱠᱟᱱᱟ, "ᱟᱢ ᱫᱚᱢ ᱚᱠᱚᱭ ᱠᱟᱱᱟ?" ᱟᱫᱚᱭ ᱞᱟᱹᱭᱚᱜ ᱠᱟᱱᱟ, "ᱤᱧ ᱫᱚᱧ ᱨᱟᱡᱟ ᱠᱟᱱᱟ, ᱟᱹᱰᱤᱧ ᱵᱟᱲᱟᱭᱟ, ᱦᱟᱹᱱᱤ ᱠᱟᱹᱱᱟᱹᱧ, ᱱᱟᱹᱭ ᱠᱟᱹᱱᱟᱹᱧ᱾" ᱛᱟᱭᱚᱢ ᱟᱡ ᱡᱟᱦᱟᱸᱭ ᱢᱮᱛᱟᱣ ᱠᱟᱱᱟ, ᱚᱱᱟ ᱜᱮᱠᱚ ᱟᱸᱡᱚᱢᱮᱜᱼᱟ᱾ ᱚᱱᱮ ᱚᱱᱠᱟ ᱜᱮ ᱛᱤᱱᱟᱹᱜ ᱜᱟᱱ ᱱᱮᱛᱟ ᱠᱚ ᱢᱮᱱᱟᱜ ᱟᱠᱟᱫ ᱠᱚᱣᱟ, ᱛᱤᱱᱟᱹᱜ ᱜᱟᱱ ᱯᱚᱱᱰᱤᱛ ᱠᱚ ᱢᱮᱱᱟᱜ ᱟᱠᱟᱫ ᱠᱚᱣᱟ, ᱡᱟᱦᱟᱸᱭ ᱪᱮ ᱜᱩᱨᱩ ᱜᱚᱢᱠᱮ ᱞᱮᱵᱮᱫ ᱞᱟᱸᱰᱚ ᱦᱚᱸ ᱵᱟᱝ ᱠᱚ ᱯᱟᱹᱪᱷᱞᱟᱹᱜ ᱠᱟᱱᱟ, ᱡᱟᱦᱟᱸᱭ ᱪᱮ ᱫᱷᱚᱨᱢᱚ ᱞᱤᱴᱟᱹ ᱜᱚᱸᱥᱟᱭ, ᱡᱟᱦᱮᱨ ᱮᱨᱟ, ᱢᱚᱬᱮ ᱠᱚ ᱞᱤᱴᱟᱹ, ᱩᱱᱠᱩ ᱠᱚ ᱞᱮᱵᱮᱫ ᱞᱟᱸᱰᱚ ᱦᱚᱸ ᱵᱟᱝ ᱠᱚ ᱯᱟᱹᱪᱷᱞᱟᱹᱜ ᱠᱟᱱᱟ᱾ ᱩᱱᱠᱩ ᱠᱚᱣᱟᱜ ᱞᱮᱵᱮᱫ ᱠᱟᱛᱮ ᱱᱤᱡᱮ ᱜᱮ ᱢᱟᱨᱟᱝ ᱠᱚ ᱵᱷᱟᱹᱵᱤᱜ ᱠᱟᱱᱟ᱾ ᱛᱚ ᱩᱱᱠᱩ ᱞᱤᱞ ᱛᱩᱭᱩ ᱞᱮᱠᱟ ᱱᱤᱡᱮᱛᱮ ᱯᱚᱱᱰᱤᱛ ᱡᱟᱦᱟᱸ ᱠᱚ ᱵᱷᱟᱹᱵᱤᱜ ᱠᱟᱱᱟ, ᱩᱱᱠᱩ ᱱᱚᱣᱟ ᱠᱚ ᱩᱭᱦᱟᱹᱨ ᱟᱠᱟᱫ ᱫᱚ ᱯᱟᱞᱮᱱᱚᱜ ᱟᱡ ᱜᱮ ᱵᱮᱱᱟᱣ ᱟᱠᱟᱫ ᱥᱟᱶᱛᱟ, ᱟᱡ ᱜᱮ ᱵᱮᱱᱟᱣ ᱟᱠᱟᱫ ᱞᱟᱠᱪᱟᱨ, ᱟᱡ ᱜᱮ ᱵᱮᱱᱟᱣ ᱟᱠᱟᱫ ᱫᱤᱥᱚᱢ, ᱟᱡ ᱜᱮ ᱵᱮᱱᱟᱣ ᱟᱠᱟᱫ ᱱᱮᱢ ᱱᱮᱢᱟᱪᱟᱨ᱾ ᱛᱚ ᱩᱱᱠᱩ ᱞᱤᱞ ᱛᱩᱭᱩ ᱯᱨᱚᱛᱤ ᱦᱩᱸᱥᱤᱭᱟᱹᱨ ᱛᱟᱦᱮᱱ ᱞᱟᱹᱜᱤᱫ ᱥᱟᱱᱟᱢ ᱠᱚ ᱛᱩᱞᱩᱡ ᱜᱟᱯᱟᱞᱢᱟᱨᱟᱣ ᱜᱟᱞᱚᱪ ᱴᱷᱟᱹᱣᱠᱟᱹᱭᱮᱱᱟ ᱡᱮ ᱵᱟᱝᱟ ᱟᱵᱚᱣᱟᱜ ᱥᱟᱶᱛᱟ ᱨᱮᱱᱟᱜ ᱡᱟᱦᱟᱸ ᱱᱮᱢ ᱱᱮᱢᱟᱪᱟᱨ ᱢᱮᱱᱟᱜ, 12 ᱥᱤᱧ ᱜᱮᱞᱵᱟᱨ ᱥᱤᱧ ᱜᱮᱞᱵᱟᱨ ᱧᱤᱫᱟᱹ ᱡᱟᱦᱟᱸ ᱠᱚ ᱟᱪᱟᱨ ᱢᱤᱫ ᱵᱤᱪᱟᱹᱨ ᱢᱤᱫ ᱞᱮᱜᱼᱟ, ᱚᱱᱟ ᱛᱮᱦᱚᱸ ᱵᱟᱝ ᱠᱚ ᱛᱚᱯᱟᱜ ᱞᱮᱜᱼᱟ᱾ ᱵᱚᱸᱜᱟ ᱵᱩᱨᱩ ᱠᱚ ᱛᱩᱞᱩᱡ ᱦᱚᱦᱚ ᱠᱟᱛᱮ, ᱰᱟᱠᱮ ᱠᱟᱛᱮ, ᱩᱱᱠᱩ ᱛᱩᱞᱩᱡ ᱩᱱᱠᱩ ᱠᱚ ᱫᱤᱥᱟᱹ ᱟᱹᱜᱩ ᱠᱮᱫ ᱠᱚᱛᱮ, ᱡᱟᱦᱳ ᱱᱚᱣᱟ ᱱᱮᱭ ᱱᱮᱢᱟᱪᱟᱨ ᱛᱟᱵᱚᱱ, ᱟᱵᱚᱣᱟᱜ ᱥᱮᱨᱣᱟ ᱛᱟᱵᱚᱱ ᱵᱮᱱᱟᱣ ᱜᱩᱞᱴᱷᱩ ᱟᱠᱟᱱᱟ, ᱵᱮᱱᱟᱣ ᱜᱩᱞᱴᱷᱩ ᱟᱠᱟᱱᱟ᱾ ᱚᱱᱟᱜᱮ ᱡᱮᱢᱚᱱ ᱵᱚᱱ ᱯᱟᱸᱡᱟᱭ ᱢᱟ, ᱮᱴᱟᱜ ᱥᱮᱫ ᱟᱞᱚᱵᱚᱱ ᱵᱮᱦᱱᱟᱜ ᱢᱟ, ᱟᱞᱚᱵᱚᱱ ᱵᱷᱤᱲᱠᱟᱹᱜ ᱢᱟ, ᱛᱟᱠᱤ ᱩᱱᱠᱩ ᱞᱤᱞ ᱛᱩᱭᱩᱣᱟᱜ ᱰᱟᱦᱟᱨ ᱛᱮ ᱵᱟᱝ ᱪᱟᱞᱟᱣ ᱠᱟᱛᱮ